ᱟᱨ ᱱᱚᱰᱮ ᱧᱮᱞ ᱫᱟᱲᱮᱭᱟᱜ ᱠᱟᱱᱟ ᱯᱮ ᱢᱚᱫᱷᱩᱥᱢᱤᱛᱟ᱾ ᱡᱚᱛᱚ ᱠᱚᱜᱮ ᱡᱚᱦᱟᱨ, ᱟᱯᱮ ᱡᱟᱦᱟᱸ ᱛᱤᱱᱟᱹᱜ ᱢᱮᱱᱟᱜ ᱯᱮᱭᱟ ᱱᱚᱰᱮ ᱦᱤᱡᱩᱜ ᱯᱮ᱾ ᱧᱮᱞ ᱫᱟᱲᱮᱭᱟᱜ ᱠᱟᱱᱟ ᱯᱮ ᱢᱚᱫᱷᱩᱥᱢᱤᱛᱟ ᱢᱮᱱᱟᱭᱟ ᱡᱚᱴᱟᱣ᱾ ᱟᱨ ᱱᱚᱰᱮ ᱢᱤᱫᱴᱟᱝ ᱟᱡᱟᱜ ᱥᱴᱚᱞ ᱠᱷᱩᱞᱟᱹᱣ ᱠᱟᱜᱼᱟᱭ᱾ ᱫᱟᱫᱟ ᱠᱤᱛᱱᱟ ᱢᱮᱰᱟᱢ, ᱜᱚᱴᱮ ᱱᱟ ᱫᱤᱱᱟ? ᱟᱹᱰᱤ ᱟᱯᱮ ᱠᱩᱞᱤ ᱞᱮᱠᱷᱟᱱ ᱜᱮ ᱧᱟᱢᱟ᱾ ᱢᱚᱫᱷᱩᱥᱢᱤᱛᱟ ᱴᱷᱮᱱ ᱠᱷᱚᱱ ᱦᱟᱺᱰᱤ ᱧᱩᱭᱟ ᱛᱮᱦᱮᱧ᱾ ᱟᱫᱚ ᱱᱚᱣᱟ ᱫᱚ ᱧᱮᱞ ᱯᱮ᱾ ᱱᱚᱜᱼᱚᱭ ᱛᱟᱨᱟ ᱦᱟᱺᱰᱤ ᱧᱮᱞ ᱫᱟᱲᱮᱭᱟᱜ ᱠᱟᱱᱟ ᱯᱮ᱾ ᱢᱚᱫᱷᱩᱥᱢᱤᱛᱟ ᱜᱚᱴᱮ ᱤᱭᱟᱹ ᱮᱢᱟᱜ ᱢᱮ, ᱞᱮᱴᱚ᱾ ᱪᱤᱠᱮᱱ᱾ That honors the diverse and delectable offerings of Odisha. ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱟᱹᱞᱤᱧᱟᱜ ᱭᱩᱴᱩᱵ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱱᱟᱦᱟᱜ ᱞᱤᱧ ᱥᱮᱴᱮᱨ ᱴᱷᱤᱠ ᱟᱠᱟᱱᱟ ᱱᱚᱰᱮ ᱮᱠᱟᱢᱵᱚᱨᱚᱢ ᱛᱮ᱾ ᱟᱨ ᱱᱚᱰᱮ ᱡᱟᱦᱟᱸ ᱞᱟᱜᱟᱣ ᱟᱠᱟᱱᱟ ᱱᱚᱰᱮ ᱱᱟᱦᱟᱜ ᱪᱮᱫ ᱠᱚ ᱫᱮᱠᱷᱟᱣ ᱟᱯᱮᱭᱟᱞᱤᱧ ᱵᱷᱤᱛᱨᱤ ᱥᱮᱫ ᱨᱮ᱾ ᱟᱨ ᱧᱮᱞ ᱯᱮ ᱛᱟᱵᱚᱱ ᱦᱟᱸᱜ ᱪᱮᱫ ᱪᱮᱫ ᱠᱚ ᱢᱮᱱᱟᱜᱼᱟ ᱚᱱᱟ ᱵᱷᱤᱛᱨᱤ ᱨᱮ᱾ ᱛᱚ ᱱᱤᱛᱚᱝ ᱫᱚ ᱯᱷᱟᱥᱴ ᱪᱮᱫ ᱞᱮᱠᱟ ᱞᱮ ᱦᱮᱡ ᱮᱱᱟ ᱚᱱᱟᱧ ᱫᱮᱠᱷᱟᱣ ᱟᱯᱮᱭᱟ᱾ ᱟᱨ ᱱᱚᱰᱮᱱᱟᱜ ᱪᱮᱫ ᱞᱮᱠᱟ ᱞᱟᱭᱤᱴ ᱠᱚᱠᱚ ᱞᱟᱜᱟᱣ ᱟᱠᱟᱫᱼᱟ ᱱᱚᱣᱟ ᱥᱟᱢᱱᱟ ᱨᱮ, ᱚᱱᱟ ᱠᱚ ᱱᱟᱜ ᱤᱧ ᱫᱮᱠᱷᱟᱣ ᱟᱵᱚᱱᱟ ᱛᱟᱵᱚ᱾ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱚᱛᱮ ᱨᱮᱫᱚ ᱦᱚᱯᱚᱱ ᱵᱤᱴᱤ ᱢᱮᱱᱟᱭᱟ ᱱᱟᱦᱟᱜ ᱛᱟᱵᱚ, ᱟᱨ ᱦᱟᱥᱵᱮᱱᱰ ᱛᱟᱹᱠᱤᱱ ᱠᱤᱱ ᱪᱟᱞᱟᱣ ᱠᱟᱱᱟ, ᱩᱱᱠᱤᱱ ᱢᱟ ᱜᱟᱹᱰᱤ ᱯᱟᱨᱠᱤᱝ ᱟᱹᱣᱨᱤ ᱠᱤᱱ ᱦᱤᱡᱩᱜ ᱜᱮᱭᱟ᱾ ᱛᱚ ᱱᱚᱰᱮ ᱫᱩᱣᱟᱹᱨ ᱨᱮᱞᱤᱧ ᱣᱮᱴ ᱟᱠᱟᱫ ᱠᱚᱣᱟ᱾ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ ᱢᱮᱱ ᱫᱩᱣᱟᱹᱨ, ᱟᱨ ᱚᱱᱛᱮ ᱛᱮᱜᱮ ᱱᱟᱦᱟᱜ ᱪᱟᱞᱟᱣ ᱦᱩᱭᱩᱜᱼᱟ ᱱᱟᱦᱟᱜ ᱵᱷᱤᱛᱨᱤ ᱥᱮᱫ᱾ ᱛᱚ ᱟᱫᱚ ᱦᱟᱯᱮ ᱟᱹᱣᱨᱤ ᱜᱮ ᱛᱤᱨᱮ, ᱟᱨ ᱜᱟᱹᱰᱤ ᱠᱚ ᱩᱱᱟᱹᱜ ᱡᱤᱞᱤᱧ ᱨᱮᱠᱚ ᱯᱟᱨᱠᱤᱝ ᱦᱚᱪᱚᱭᱮᱫ ᱠᱚᱣᱟ ᱥᱮ, ᱢᱟᱱᱮ ᱟᱹᱰᱤ ᱡᱤᱞᱤᱧ ᱛᱟᱲᱟᱢ ᱛᱟᱲᱟᱢ ᱛᱮ ᱥᱮᱱᱚᱜ ᱢᱮ, ᱛᱟᱲᱟᱢ ᱛᱟᱲᱟᱢ ᱛᱮ ᱦᱤᱡᱩᱜ ᱢᱮ᱾ ᱟᱹᱞᱤᱧ ᱫᱚ ᱯᱷᱟᱥᱴ ᱨᱮ ᱱᱚᱛᱮ ᱥᱩᱨ ᱫᱷᱟᱨᱟ ᱥᱮᱫ ᱨᱮᱜᱮ ᱟᱬᱜᱚᱭᱮᱱᱟᱞᱤᱧ, ᱵᱟᱠᱷᱟᱱ ᱫᱚ ᱩᱱᱟᱹᱜ ᱡᱤᱞᱤᱧ ᱠᱷᱚᱱᱟᱜ ᱟᱨᱦᱚᱸ ᱛᱟᱲᱟᱢ ᱠᱟᱛᱮ ᱟᱹᱰᱤ ᱠᱚᱥᱴᱚ ᱜᱮ᱾ ᱛᱚ ᱚᱱᱟ ᱠᱷᱟᱹᱛᱤᱨ ᱟᱹᱞᱤᱧ ᱫᱚ ᱱᱚᱰᱮ ᱜᱮᱞᱤᱧ ᱟᱬᱜᱚᱭᱮᱱ ᱛᱮ ᱱᱚᱛᱮ ᱞᱤᱧ ᱦᱮᱡ ᱮᱱᱟ᱾ ᱟᱨ ᱵᱤᱴᱤ ᱥᱟᱞᱟᱜ, ᱟᱨ ᱢᱟᱨᱟᱝ ᱵᱤᱴᱤ ᱫᱚ ᱯᱩᱨᱟᱹ ᱨᱮᱰᱤ ᱴᱷᱤᱠ ᱞᱮᱱᱟᱭ᱾ ᱩᱱᱤ ᱟᱡ ᱯᱟᱯᱟ ᱟᱹᱰᱤ ᱞᱮᱴ ᱨᱮ ᱦᱮᱡ ᱮᱱᱟ ᱥᱮ, ᱚᱯᱷᱤᱥ ᱠᱷᱚᱱᱟᱜ ᱠᱤᱱ ᱦᱮᱡ ᱮᱱᱟ ᱞᱮᱴ ᱫᱷᱟᱨᱟ ᱨᱮ᱾ ᱛᱚ ᱚᱱᱟ ᱠᱷᱟᱹᱛᱤᱨ ᱩᱱᱤ ᱫᱚ ᱰᱨᱮᱥ ᱠᱚ ᱛᱩᱫ ᱠᱟᱛᱮ ᱟᱹᱲᱤᱥ ᱮᱱᱟᱭ ᱟᱨ ᱢᱮᱱᱟᱭ, "ᱤᱧ ᱫᱚ ᱵᱟᱹᱧ ᱪᱟᱞᱟᱜᱼᱟ ᱱᱤᱛᱚᱜ ᱫᱚ᱾" ᱛᱚ ᱟᱞᱮ ᱥᱩᱢᱩᱝ ᱜᱮᱞᱮ ᱦᱮᱡ ᱟᱠᱟᱱᱟ᱾ ᱱᱤᱛᱚᱝ ᱵᱟᱡᱟᱣᱮᱱ ᱜᱮᱭᱟ 8:30᱾ ᱛᱚ ᱵᱷᱤᱛᱨᱤ ᱥᱮᱫ ᱵᱚᱞᱚ ᱠᱟᱛᱮ ᱤᱧ ᱫᱮᱠᱷᱟᱣ ᱟᱯᱮᱭᱟ ᱪᱮᱫ ᱪᱮᱫ ᱠᱚ ᱢᱮᱱᱟᱜᱼᱟ ᱛᱟᱵᱚ᱾ ᱪᱚᱞᱚ, ᱵᱷᱤᱛᱨᱤ ᱥᱮᱫ ᱠᱷᱚᱱᱟᱜ ᱵᱚᱱ ᱧᱮᱞ ᱞᱮᱜᱮ ᱦᱟᱯᱮ ᱪᱮᱫ ᱪᱮᱫ ᱢᱮᱱᱟᱜᱼᱟ᱾ ᱫᱟᱲᱮᱭᱟᱜ ᱠᱟᱱᱟ ᱯᱮ, ᱱᱚᱛᱮ ᱠᱷᱚᱱ ᱜᱮ ᱯᱩᱨᱟᱹ ᱠᱚ ᱥᱟᱡᱟᱣ ᱟᱠᱟᱜᱼᱟ᱾ ᱛᱤᱱᱟᱹᱜ ᱱᱟᱯᱟᱭ ᱠᱚ ᱥᱟᱡᱟᱣ ᱟᱠᱟᱜᱼᱟ ᱯᱩᱨᱟᱹ᱾ ᱟᱨ ᱟᱹᱫᱤᱵᱟᱹᱥᱤ ᱢᱮᱞᱟ ᱦᱚᱸ ᱪᱟᱹᱞᱩ ᱟᱠᱟᱱ ᱜᱮᱭᱟ, ᱵᱟᱴ ᱟᱹᱫᱤᱵᱟᱹᱥᱤ ᱢᱮᱞᱟ ᱫᱚ ᱛᱮᱦᱮᱧ ᱫᱚ ᱵᱟᱞᱮ ᱪᱟᱞᱟᱜ ᱠᱟᱱᱟ ᱱᱟᱦᱟᱜ, ᱮᱴᱟᱜ ᱨᱮᱞᱮ ᱥᱮᱱᱚᱜ ᱠᱟᱱᱟ᱾ ᱟᱹᱫᱤᱵᱟᱹᱥᱤ ᱢᱮᱞᱟ ᱱᱟᱦᱟᱜ ᱤᱧ ᱦᱚᱸᱧ ᱫᱮᱠᱷᱟᱣ ᱟᱯᱮᱭᱟ ᱱᱟᱦᱟᱜ ᱟᱨ ᱢᱤᱫᱴᱟᱝ ᱵᱞᱚᱜ ᱵᱷᱤᱰᱤᱭᱳ ᱨᱮ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱥᱟᱡᱟᱣ ᱟᱠᱟᱜᱼᱟ ᱠᱚ ᱱᱚᱰᱮ᱾ ᱟᱨ ᱦᱟᱱᱛᱮ ᱢᱟᱲᱟᱝ ᱥᱮᱫ ᱦᱚᱸ ᱱᱟᱯᱟᱭ ᱱᱟᱯᱟᱭ ᱧᱮᱞᱚᱜ ᱠᱟᱱᱟ᱾ ᱛᱚ ᱟᱨ ᱱᱚᱛᱮ ᱧᱮᱞ ᱯᱮ, ᱱᱚᱛᱮ ᱟᱨ ᱮᱠᱪᱩᱭᱮᱞᱤ ᱦᱟᱥᱵᱮᱱᱰ ᱛᱟᱹᱠᱤᱱ ᱟᱹᱣᱨᱤ ᱠᱤᱱ ᱦᱤᱡᱩᱜᱼᱟ, ᱜᱟᱹᱰᱤ ᱠᱤᱱ ᱯᱟᱨᱠᱤᱝ ᱦᱚᱴᱚ ᱠᱟᱜ ᱠᱟᱱᱟ, ᱦᱟᱱᱛᱮ ᱨᱮ ᱢᱮᱱᱟᱜ ᱠᱤᱱᱟ᱾ ᱟᱨ ᱜᱟᱹᱰᱤ ᱟᱹᱰᱤ ᱡᱤᱞᱤᱧ ᱨᱮᱠᱚ ᱯᱟᱨᱠᱤᱝ ᱦᱚᱪᱚᱭᱮᱫ ᱠᱚᱣᱟ ᱱᱚᱰᱮ, ᱟᱨ ᱱᱚᱣᱟ ᱥᱩᱨ ᱠᱚᱨᱮ ᱫᱚ ᱵᱟᱠᱚ ᱯᱟᱨᱠᱤᱝ ᱦᱚᱪᱚᱣᱟᱜ ᱠᱟᱱᱟ᱾ ᱟᱨ ᱯᱩᱨᱟᱹ ᱡᱤᱞᱤᱧ ᱡᱤᱞᱤᱧ ᱨᱮ ᱯᱟᱨᱠᱤᱝ ᱫᱚ᱾ ᱛᱚ ᱩᱱᱤ ᱜᱮ ᱱᱟᱦᱟᱜ ᱞᱤᱧ ᱛᱟᱺᱜᱤ ᱟᱠᱟᱫᱮᱭᱟ᱾ ᱟᱨ ᱵᱤᱴᱤ ᱢᱟ ᱦᱚᱨᱚᱵᱚᱨᱚᱜ ᱠᱟᱱᱟᱭ, ᱢᱟᱲᱟᱝ ᱥᱮᱫ ᱚᱸᱰᱮ ᱵᱷᱤᱛᱨᱤ ᱨᱮᱜᱮ ᱵᱚᱞᱚ ᱥᱟᱱᱟᱭᱮ ᱠᱟᱱᱟ᱾ ᱟᱨ ᱱᱚᱛᱮᱱᱟᱜ ᱵᱷᱤᱭᱩ ᱠᱟᱹᱴᱤᱡ ᱧᱮᱞ ᱧᱚᱜ ᱯᱮ ᱪᱮᱫ ᱞᱮᱠᱟ, ᱛᱤᱱᱟᱹᱜ ᱱᱟᱯᱟᱭ ᱞᱟᱭᱤᱴ ᱛᱮᱠᱚ ᱥᱟᱡᱟᱣ ᱟᱠᱟᱫᱼᱟ ᱯᱩᱨᱟᱹ᱾ ᱟᱨ ᱱᱤᱛᱚᱜ ᱱᱚᱣᱟ ᱵᱤᱴᱤᱧ ᱠᱤᱨᱤᱧ ᱟᱠᱟᱫᱮᱭᱟ ᱢᱮᱝᱜᱳ ᱡᱩᱥ ᱛᱚ ᱢᱟᱡᱟ, ᱛᱚ ᱚᱱᱟᱜᱮ ᱱᱟᱦᱟᱜ ᱧᱩᱭᱮᱫᱼᱟᱭ ᱱᱚᱛᱮ ᱨᱮ ᱱᱩᱭ ᱫᱚ ᱛᱟᱹᱞᱤᱧ᱾ ᱧᱮᱞ ᱫᱟᱲᱮᱭᱟᱜ ᱠᱟᱱᱟ ᱯᱮ ᱵᱮᱵᱤ᱾ ᱱᱟᱴᱚᱠ ᱠᱚ ᱪᱟᱹᱞᱩ ᱟᱠᱟᱱ ᱜᱮᱭᱟ ᱢᱟᱲᱟᱝ ᱥᱮᱫ᱾ ᱟᱨ ᱪᱚᱞᱚ ᱵᱚᱱ ᱵᱚᱞᱚ ᱞᱮᱱ ᱜᱮ ᱱᱤᱛᱚᱝ ᱱᱟᱦᱟᱜ᱾ ᱟᱨ ᱱᱤᱛᱚᱜ ᱱᱚᱰᱮ ᱵᱷᱤᱛᱨᱤ ᱞᱤᱧ ᱵᱚᱞᱚ ᱴᱷᱤᱠ ᱟᱠᱟᱱᱟ ᱱᱟᱦᱟᱜ᱾ ᱟᱨ ᱵᱚᱞᱚ ᱥᱟᱹᱛ ᱮᱱᱟ ᱞᱮ ᱱᱤᱛᱚᱜ ᱵᱷᱤᱛᱨᱤ᱾ ᱟᱨ ᱱᱚᱰᱮ ᱩᱲᱤᱭᱟᱹ ᱱᱟᱴᱚᱠ ᱪᱟᱹᱞᱩ ᱟᱠᱟᱱᱟ᱾ ᱱᱚᱛᱮ ᱯᱟᱹᱪᱷᱞᱟᱹ ᱥᱮᱫ ᱨᱮ ᱧᱮᱞ ᱫᱟᱲᱮᱭᱟᱜ ᱠᱟᱱᱟ ᱯᱮ ᱱᱚᱣᱟ ᱱᱚᱰᱮ᱾ ᱟᱨ ᱱᱚᱣᱟ ᱡᱟᱦᱟᱸ ᱳᱰᱤᱥᱟ ᱨᱤᱱᱤᱡ ᱵᱮᱥᱴ ᱠᱚᱢᱮᱰᱤ᱾ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱦᱚᱲ ᱠᱚ ᱯᱩᱨᱟᱹ ᱠᱚ ᱵᱷᱤᱲᱚ ᱟᱠᱟᱱᱟ᱾ ᱟᱨ ᱦᱟᱡᱵᱮᱱᱰ ᱛᱟᱹᱠᱤᱱ ᱱᱚᱛᱮ ᱨᱮᱠᱤᱱ ᱛᱤᱸᱜᱩ ᱟᱠᱟᱱᱟ, ᱛᱚ ᱦᱟᱱᱛᱮ ᱞᱮ ᱪᱟᱞᱟᱣ ᱧᱚᱜᱚᱜᱼᱟ ᱠᱟᱹᱴᱤᱡ᱾ ସେପଟେ ଯିବା, ସେପଟେ ଯିବା। ᱛᱚ ᱪᱚᱞᱚ ᱦᱟᱱᱛᱮ ᱡᱚᱢ ᱥᱮᱫ ᱯᱟᱨᱮ ᱵᱚᱱ ᱪᱟᱞᱟᱣ ᱞᱮᱱ ᱜᱮ ᱠᱟᱹᱴᱤᱡ᱾ ᱱᱚᱛᱮ ᱫᱚ ᱡᱚᱛᱚ ᱡᱚᱢᱟᱜ ᱠᱚᱜᱮ ᱠᱚ ᱫᱚᱠᱟᱱ ᱟᱠᱟᱫ ᱱᱚᱛᱮ ᱨᱮᱫᱚ᱾ ᱟᱨ ᱪᱚᱞᱚ ᱵᱚᱱ ᱵᱚᱞᱚ ᱞᱮᱱ ᱜᱮ ᱱᱚᱛᱮ ᱨᱮ ᱪᱮᱫ ᱪᱮᱫ ᱠᱚ ᱡᱚᱢᱟᱜ ᱢᱮᱱᱟᱜᱼᱟ, ᱟᱨ ᱤᱧ ᱫᱮᱠᱷᱟᱣ ᱟᱯᱮᱭᱟ ᱛᱟᱵᱚ᱾ ᱱᱚᱝᱠᱟᱛᱮ ᱜᱚᱴᱟ ᱠᱚ ᱵᱚᱥᱟᱣ ᱠᱟᱜᱼᱟ ᱱᱚᱛᱮ ᱫᱷᱟᱹᱵᱤᱡ᱾ ᱪᱮᱫ ᱪᱮᱫ ᱠᱚ ᱦᱟᱸᱜ ᱡᱚᱢᱟᱜ ᱢᱮᱱᱟᱜᱼᱟ, ᱡᱚᱢ ᱢᱟ ᱱᱟᱦᱟᱜ ᱞᱮ, ᱟᱨᱤᱧ ᱫᱮᱠᱷᱟᱣ ᱟᱯᱮᱭᱟ ᱛᱟᱵᱚ ᱪᱮᱫ ᱪᱮᱫ ᱠᱚ ᱢᱮᱱᱟᱜᱼᱟ᱾ ᱪᱮᱫ ᱵᱚᱱ ᱡᱚᱢᱟ? ᱠᱤᱪᱷᱩ ᱱᱟ᱾ ᱪᱮᱫ ᱠᱷᱟᱹᱛᱤᱨ? ᱪᱮᱫ ᱦᱚᱸ ᱡᱚᱢᱟᱜ ᱵᱟᱝ ᱮ ᱢᱮᱱᱮᱜᱼᱟ᱾ ᱫᱷᱩᱲᱤ ᱜᱮ ᱚᱠᱟᱨᱮ? ᱱᱚᱣᱟ ᱯᱩᱨᱟᱹ ᱯᱟᱹᱴᱤᱭᱟᱹ, ᱚᱱᱟ ᱠᱷᱟᱹᱛᱤᱨ ᱠᱚ ᱵᱟᱹᱭᱥᱟᱹᱣ ᱠᱟᱜᱼᱟ᱾ ᱫᱷᱩᱲᱤ ᱫᱚ ᱪᱮᱫᱟᱜ? ᱫᱷᱩᱲᱤ ᱫᱚ ᱵᱟᱝ ᱫᱷᱩᱲᱤᱜᱼᱟ᱾ ᱛᱚ ᱱᱚᱛᱮ ᱨᱮ ᱢᱚᱫᱷᱩᱥᱢᱤᱛᱟ ᱥᱚᱨᱮᱱ ᱛᱤᱠᱤᱱᱟᱜ ᱚᱠᱟ ᱥᱮᱫ ᱨᱮ ᱥᱴᱚᱞ ᱢᱤᱫᱴᱟᱝ ᱢᱮᱱᱟᱜᱼᱟ, ᱛᱚ ᱚᱸᱰᱮ ᱜᱮᱵᱚᱱ ᱪᱟᱞᱟᱜᱼᱟ ᱱᱟᱦᱟᱜ᱾ ᱟᱨ ᱪᱮᱫ ᱪᱮᱫ ᱠᱚ ᱱᱟᱦᱟᱜ ᱠᱤᱱ ᱟᱹᱜᱩ ᱟᱠᱟᱫ, ᱩᱱᱤᱭᱟᱜ ᱱᱟᱦᱟᱜ ᱫᱮᱠᱷᱟᱣ ᱟᱯᱮᱭᱟᱹᱧ ᱛᱟᱵᱚ᱾ ᱟᱨ ᱧᱮᱞ ᱯᱮ ᱱᱟᱦᱟᱜ ᱛᱟᱵᱚ ᱪᱮᱫ ᱪᱮᱫ ᱠᱚ ᱟᱹᱜᱩ ᱟᱠᱟᱫᱼᱟ᱾ ᱟᱨ ᱦᱚᱲ ᱠᱚ ᱯᱩᱨᱟᱹ ᱠᱚ ᱢᱟᱱᱮ ᱠᱚ ᱡᱟᱨᱣᱟ ᱟᱠᱟᱱ ᱜᱮᱭᱟ, ᱯᱩᱨᱟᱹ ᱵᱷᱤᱲᱚᱜ ᱜᱮᱭᱟ ᱠᱚ᱾ ᱢᱤᱫᱴᱟᱝ ᱦᱚᱸ ᱫᱩᱲᱩᱵ ᱡᱟᱭᱜᱟ ᱜᱮ ᱵᱟᱹᱪᱩᱜ ᱟᱹᱱᱤᱡ, ᱜᱚᱴᱟ ᱢᱮᱱᱟᱜ ᱠᱚᱣᱟ, ᱜᱚᱴᱟ ᱠᱚ ᱯᱮᱨᱮᱡ ᱟᱠᱟᱱᱟ ᱫᱩᱲᱩᱵ ᱡᱟᱭᱜᱟ᱾ ᱱᱚᱝᱠᱟᱛᱮ ᱜᱚᱴᱟ ᱡᱚᱢᱟᱜ ᱠᱚ ᱠᱚ ᱵᱟᱹᱭᱥᱟᱹᱣ ᱟᱠᱟᱫ, ᱧᱮᱞ ᱫᱟᱲᱮᱭᱟᱜ ᱠᱟᱱᱟ ᱯᱮ᱾ ᱛᱚ ᱪᱟᱞᱟᱣ ᱞᱮᱱ ᱜᱮᱵᱚᱱ, ᱪᱮᱫ ᱪᱮᱫ ᱠᱚ ᱱᱚᱰᱮ ᱠᱚ ᱫᱚᱠᱟᱱ ᱟᱠᱟᱫᱼᱟ ᱡᱚᱢᱟᱜ ᱠᱚ, ᱛᱚ ᱧᱮᱞ ᱠᱚᱣᱟ ᱵᱚ᱾ ᱟᱨ ᱱᱚᱜᱼᱚᱭ ᱱᱚᱰᱮ ᱢᱤᱫᱴᱟᱝ, ᱛᱚ ᱟᱵᱚ ᱵᱚ ᱪᱟᱞᱟᱜᱼᱟ, ᱪᱚᱞᱚ ᱢᱚᱫᱷᱩᱥᱢᱤᱛᱟ ᱛᱤᱠᱤᱱ ᱴᱷᱮᱱ ᱵᱚᱱ ᱪᱟᱞᱟᱜᱼᱟ᱾ ᱛᱚ ᱩᱱᱠᱤᱱ ᱴᱷᱮᱱ ᱵᱚᱱ ᱧᱮᱞᱟ ᱪᱮᱫ ᱪᱮᱫ ᱠᱚᱠᱤᱱ ᱟᱹᱜᱩ ᱟᱠᱟᱫᱼᱟ᱾ ᱛᱚ ᱱᱚᱰᱮ ᱯᱟᱛᱲᱟ ᱯᱷᱩᱲᱩᱜ ᱵᱮᱱᱟᱣ ᱦᱩᱭᱩᱜ ᱠᱟᱱᱟ ᱱᱚᱰᱮ ᱫᱚ᱾ ᱱᱚᱰᱮ ᱫᱚ ᱪᱮᱫ ᱟᱹᱠᱷᱨᱤᱧ ᱞᱟᱹᱜᱤᱫ ᱪᱮ ᱱᱚᱣᱟ ᱫᱚ ᱡᱚᱢ ᱞᱟᱹᱜᱤᱫ? ᱡᱚᱢ ᱞᱟᱹᱜᱤᱫ, ᱟᱪᱪᱷᱟ᱾ ଏଠି ଅଛି ମଧୁସ୍ମିତା। ହ୍ୟାଲୋ। ଭେଜ୍ ଅଛି। You eat spicy? ᱟᱥᱚ ᱮᱭᱴᱷᱤ᱾ ᱱᱚᱰᱮ ᱵᱚᱱ ᱡᱚᱢ ᱞᱮᱜᱮ, ᱪᱚᱞᱚ ᱢᱚᱫᱷᱩᱥᱢᱤᱛᱟ ᱴᱷᱮᱱ᱾ Okay, enjoy. Thank you. Chicken ପତ୍ରପୋଡ଼ା ଦେ ଜଲଦି ଫଟାଫଟ ଦେ। ଭେଜରେ ମସରୁମ୍ ଅଛି? ମସରୁମ୍ ଗୋଟେ ପକେଇ ଦେ। ଗୋଟେ ମସରୁମ୍ ପକେଇ ଦେ। ଏ ମାମା, ମସରୁମ୍ ଖାଇବ ତ? ଗୋଟେ ମସରୁମ୍ ପକେଇ ଦେ। ଚାଲିଛି? ᱟᱪᱪᱷᱟ ᱢᱮᱰᱟᱢ, ᱪᱮᱫ ᱪᱮᱫ ᱠᱚ ᱛᱟᱵᱚᱱ ᱢᱮᱱᱟᱜᱼᱟ? ᱡᱚᱛᱚ ᱢᱮᱱᱟᱜᱼᱟ, ᱢᱤᱫᱴᱟᱝ ᱢᱤᱫᱴᱟᱝ ᱞᱟᱹᱭ ᱛᱮᱫᱚ ᱥᱮᱛᱟᱜᱚᱜᱼᱟ᱾ ᱥᱮᱛᱟᱜᱚᱜᱼᱟ? ᱦᱳᱭ᱾ ᱟᱪᱪᱷᱟ᱾ ᱢᱤᱫ ᱱᱚᱰᱮ ᱞᱟᱹᱭ ᱟᱵᱤᱱᱟᱹᱧ᱾ ᱳᱠᱮ, ᱳᱠᱮ, ᱴᱷᱤᱠ ᱜᱮᱭᱟ᱾ आपने क्या बोला? मैंने बोला कि और क्या क्या आपका है यहाँ पे, और सब बोले कि बाद में बताऊंगी क्या क्या है, नहीं तो सुबह हो जाएगा। हाँ, हाँ। अभी बताऊंगी तो सुबह हो जाएगा, बोल रही है। ऐसे बोली ना, हाँ। तो मारी दी। ଆଜ୍ଞା ମ୍ୟାମ୍। ମତେ ଶିଖେଇ ଦେବୁ ଟିକେ। କ'ଣ ରଖିଛନ୍ତି ଏଇଠି? ୟେସ୍, ୟେସ୍, ମୁଁ ଜାଣିଛି, କହିଦେବି ଆପଣଙ୍କୁ। ଓକେ। ଓକେ, ସୋ ଆମର କ'ଣ ଅଛି, ପକୋଡ଼ା ଅଛି, ଚିକେନ ପକୋଡ଼ା ଅଛି, but we are doing in a traditional way. ତା ସାଙ୍ଗରେ କାଇ ଚଟଣି ଅଛି, ତା ସାଙ୍ଗରେ ଟାମରାଣ୍ଡର ତେନ୍ତୁଳି ପତ୍ର ଚଟଣି ଅଛି, ତାପରେ ଆମର ଗୋଟେ ଡାଲିର, ଯୋଉଟା ଡାଲିର ବରା ଗୋଟେ ଅଛି, କାଇଣ୍ଡ ଅଫ୍ ପକୋଡ଼ା। ତାପରେ ଲେଟୋ ଅଛି। ତୋର ଲେଟୋ ଦିଟାକ ଅଛି? ଦିଟାକ ଲେଟୋ ଅଛି? ଦିଟାକ ଅଛି ଟି? ଚିକେନ ଆଉ କ'ଣ? ଚିକେନ ଅଛି, ମସରୁମ୍ ଅଛି। ଲେଟୋ, ମସରୁମ୍, ଚିକେନ, ରାଇଟ୍? ତାକୁ ଟିକେ ଦେଖି, ତା ମୁହଁ ଟିକେ ଦେଖି। ଏ ତୋ ମୁହଁ ଦେଖା। ବହୁତ ବ୍ୟସ୍ତରେ ଅଛି ସେ ଆଜି। ଚିକେନ ଲେଟୋ, ମସରୁମ୍ ଲେଟୋ, ଚିକେନ ସଳେ, ପଣସ ସଳେ। ଆଚ୍ଛା, ଆକ୍ଚୁଆଲି ମୋ ଫେଭରେଟ୍ ହଉଛି ଚିକେନ ଲେଟୋ। ଓକେ। ଚିକେନ ଲେଟୋ ଦେଇଦିଅ। ଚିକେନ ପତ୍ରପୋଡ଼ା ଦିଟା ମୁଁ କହିଛି। Okay, great. You also from same? ହଁ, same, ହଁ। Great. Oh, that's why. ଚଲୋ, ଏନ୍ଜୟ। ମଧୁସ୍ମିତା ଗୋଟେ ଇଏ ଲେଟୋ। ଲେଟୋ, କୋଉ ଲେଟୋ? ଚିକେନ? ଚିକେନ ଲେଟୋ। ୟେସ୍। ହାପେ, ହାପେ। ᱱᱤᱛᱚᱝ ᱡᱚᱢ ᱦᱩᱭᱩᱜ ᱞᱟᱹᱜᱤᱫ ᱱᱟᱦᱟᱜ ᱢᱚᱫᱷᱩᱥᱢᱤᱛᱟ ᱴᱷᱮᱱ ᱱᱟᱦᱟᱜ ᱞᱮᱴᱚ ᱟᱨ ᱪᱤᱠᱮᱱ᱾ ᱪᱤᱠᱮᱱ ᱞᱮᱴᱚ ᱱᱟᱦᱟᱜ ᱞᱤᱧ ᱡᱚᱢ ᱞᱟᱹᱜᱤᱫ ᱱᱟᱦᱟᱜ᱾ ᱱᱤᱛᱚᱝ ᱟᱹᱜᱩᱭᱮᱫᱼᱟᱭ ᱪᱤᱠᱮᱱ ᱞᱮᱴᱚ᱾ ଚିକେନ ପତ୍ରପୋଡ଼ା ଅମନ ଖୋଲିଲୁ। ସେଇଠି ପଛରେ ଯୋଉ ଭାଇ ଅଛନ୍ତି, ତାଙ୍କୁ ଆଗ ଦିଅ। ଧର ତାକୁ, ଧର। ᱟᱣ ᱪᱟᱴᱱᱤ ᱫᱚ ᱵᱟᱹᱧ ᱮᱢ ᱟᱠᱟᱫ ᱵᱤᱱᱟ, ᱠᱟᱹᱴᱤᱡ ᱠᱚᱢ ᱫᱷᱟᱨᱟ ᱜᱮᱭᱟ᱾ ᱟᱣ ᱪᱟᱴᱱᱤ? ᱵᱟᱹᱧ ᱮᱢ ᱟᱠᱟᱫ᱾ ᱟᱪᱪᱷᱟ, ᱴᱷᱤᱠ ᱜᱮᱭᱟ᱾ ᱟᱨ ᱱᱚᱣᱟ ᱫᱚ ᱛᱤᱱᱟᱹᱜ? ଗୋଟେ ମସରୁମ୍ ଆଉ ଚିକେନ ଯୋଉଟା ଥିଲା। 125। 125? ᱳᱠᱮ᱾ ᱱᱚᱣᱟ ᱫᱚ 125᱾ ଏଇଟା ଦେଖନ୍ତୁ, ଲେଟୋ। ᱟᱪᱪᱷᱟ, ᱯᱷᱳᱱ ᱯᱮ ᱫᱚ ᱢᱮᱱᱟᱜᱼᱟ ᱪᱮ ᱵᱟᱝᱟ? ᱪᱮ ᱯᱷᱳᱱ ᱯᱮ, ᱯᱷᱳᱱ ᱯᱮ? ᱚ, ᱟᱪᱪᱷᱟ᱾ ᱛᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱟ ᱪᱤᱠᱮᱱ ᱞᱮᱴᱚ᱾ ᱛᱚ ᱡᱚᱢ ᱠᱟᱛᱮ ᱱᱟᱦᱟᱜ ᱵᱚᱱ ᱫᱮᱠᱷᱟᱣ ᱟᱯᱮᱭᱟ ᱪᱮᱫ ᱞᱮᱠᱟ ᱵᱩᱡᱷᱟᱹᱜ ᱠᱟᱱᱟ᱾ ᱠᱭᱟ ᱦᱩᱣᱟ? ᱟᱹᱜᱩ ᱟᱠᱟᱫ ᱱᱟᱦᱟᱜ ᱞᱤᱧ ᱪᱤᱠᱮᱱ ᱞᱮᱴᱚ᱾ ᱛᱚ ᱥᱩᱥᱢᱤᱛᱟ ᱴᱷᱮᱱ ᱠᱷᱚᱱ, ᱚᱱᱮ ᱢᱚᱫᱷᱩᱥᱢᱤᱛᱟ ᱴᱷᱮᱱ ᱠᱷᱚᱱᱟᱜ᱾ ᱛᱚ ᱱᱤᱛᱚᱜ ᱦᱟᱡᱵᱮᱱᱰ ᱛᱟᱹᱠᱤᱱ ᱠᱤᱱ ᱡᱚᱢᱮᱜᱼᱟ᱾ ᱛᱚ ᱩᱱᱠᱤᱱ ᱡᱮᱢᱚᱱ ᱠᱩᱞᱤ ᱠᱤᱱᱟ ᱪᱮᱫ ᱞᱮᱠᱟ ᱠᱤᱱ ᱵᱩᱡᱷᱟᱹᱣᱮᱜᱼᱟ ᱱᱚᱣᱟ ᱪᱤᱠᱮᱱ ᱞᱮᱴᱚ᱾ ᱞᱟᱹᱭ ᱡᱚᱝ ᱢᱮ, ᱪᱮᱫ ᱞᱮᱠᱟᱢ ᱵᱩᱡᱷᱟᱹᱣᱮᱜᱼᱟ? अच्छा, स्पून है और एक स्पून लाओ। स्पून एक भी नहीं है। भैया बैठे हैं क्या? ᱟᱨ ᱛᱚᱵᱮ ᱫᱚ ᱩᱱᱤ ᱢᱟ ᱵᱮᱥ ᱜᱮᱠᱤᱱ ᱵᱩᱡᱷᱟᱹᱣ ᱠᱮᱜᱼᱟ, ᱞᱟᱹᱭ ᱠᱮᱜᱼᱟ ᱠᱤᱱ᱾ ᱛᱚ ᱤᱧ ᱯᱟᱨᱤᱧ ᱴᱮᱥᱴ ᱞᱮᱜᱮ ᱱᱟᱦᱟᱜ ᱪᱮᱫ ᱞᱮᱠᱟᱧ ᱵᱩᱡᱷᱟᱹᱣᱮᱜᱼᱟ, ᱛᱚ ᱟᱯᱮ ᱠᱚᱧ ᱞᱟᱹᱭ ᱟᱯᱮᱭᱟ ᱛᱟᱵᱚ᱾ ᱛᱚ ᱟᱨᱚ ᱫᱚ ᱥᱟᱵ ᱞᱮᱢᱮ ᱠᱟᱹᱴᱤᱡ ᱱᱟᱦᱟᱜ᱾ अपना दो यार, मेरे बहुत फटे हुए हैं। अरे मेरे से मत ले यार, ट्रांसफर नहीं होता। जीजू को खिला। आएगा, वही लेगा। ᱵᱮᱥ ᱜᱮᱭᱟ, ᱯᱩᱨᱟᱹ ᱵᱮᱥ ᱜᱮᱭᱟ᱾ ᱟᱨ सीरीज का वो पता रहा ना कैमरा। ᱱᱚᱰᱮ ᱪᱚᱴᱱᱤ ᱦᱚᱸ ᱮᱢ ᱟᱠᱟᱫ ᱜᱮᱭᱟ ᱠᱚ, ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱩᱞ ᱪᱚᱴᱱᱤ ᱠᱟᱱᱟ ᱯᱟᱞᱮ ᱫᱚ᱾ कैसा है सब आइटम? ᱯᱩᱫᱤᱱᱟ᱾ टाइम लगा है। ᱟᱨ ᱢᱚᱫᱷᱩᱥᱢᱤᱛᱟ ᱢᱤᱛᱟᱹᱧ ᱠᱟᱱᱟᱭ ᱡᱮ ᱤᱭᱟᱹ, ᱦᱟᱣ ᱪᱟᱴᱱᱤ ᱦᱚᱸ ᱛᱟᱦᱮᱸ ᱠᱟᱱᱟ, ᱚᱱᱟ ᱫᱚ ᱪᱟᱵᱟᱭᱮᱱᱟ᱾ ᱛᱚ ᱱᱚᱜᱼᱚ ᱱᱟ ᱪᱟᱴᱱᱤ ᱜᱮ ᱮᱢᱟᱜ ᱞᱤᱧᱟ᱾ मैंने तीन ऑलरेडी खा लिए। ᱛᱚ ᱡᱚᱢ ᱦᱩᱭ ᱞᱮᱜᱮ ᱱᱟᱦᱟᱜ ᱵᱚᱱ, ᱢᱚᱫᱷᱩᱥᱢᱤᱛᱟ ᱥᱟᱶ ᱵᱚᱱ ᱠᱟᱛᱷᱟᱜᱼᱟ᱾ ᱟᱨ ᱟᱨᱦᱚᱸ ᱠᱩᱞᱤᱭᱮᱭᱟ ᱵᱚ ᱪᱮᱫ ᱪᱮᱫ ᱠᱚ ᱠᱚ ᱟᱹᱜᱩ ᱟᱠᱟᱫ᱾ ᱞᱟᱹᱭ ᱢᱟ ᱞᱟᱹᱭᱮᱫ ᱵᱚᱱᱟ ᱢᱟᱲᱟᱝ ᱨᱮ ᱩᱱᱤ ᱟᱠᱚᱣᱟᱜ ᱡᱚᱴᱟᱣ᱾ मेरा फोन का कैमरा बहुत बढ़िया है, आप ले लीजिए। ᱟᱨ ᱵᱤᱴᱤ ᱫᱚ ᱱᱚᱰᱮ मैं लिया। मेरे से ट्रांसफर नहीं होगा। ᱢᱮᱱᱟᱭᱟ᱾ ᱩᱱᱤ ᱫᱚ ᱯᱷᱨᱩᱴᱤ ᱢᱟᱡᱟ ᱧᱩ ᱠᱟᱜᱼᱟᱭ, ᱛᱚ ᱵᱟᱭ ᱡᱚᱢ ᱥᱟᱱᱟᱭᱮ ᱠᱟᱱᱟ ᱛᱚ ᱱᱤᱛᱚᱜ ᱫᱚ᱾ ᱩᱱᱤ ᱫᱚ ᱵᱟᱭ ᱡᱚᱢᱮᱜᱼᱟ, ᱢᱳᱵᱟᱭᱤᱞ ᱮ ᱠᱚᱭᱚᱜ ᱠᱟᱜᱼᱟ, ᱟᱹᱞᱤᱧ ᱜᱮᱞᱤᱧ ᱡᱚᱢᱮᱜᱼᱟ᱾ अरे क्या बोल रहे हैं? ବନ୍ଦ କରିଦେଉଛୁ। That resonates with the essence of Odia heritage. With a focus on linguistic celebration, this festival stands as a symbol of pride and love. Let us come together Yes. Celebrating the vibrant diversity of Odia culture and our linguistic heritage with joy and enthusiasm. ଇଏ ଦେଖ ତ। ଆମ ବ୍ୟଞ୍ଜନ। ᱢᱚᱫᱷᱩᱥᱢᱤᱛᱟ ᱢᱮᱱᱟᱭᱟ ᱡᱚᱴᱟᱣ᱾ ᱟᱨ ᱱᱚᱰᱮ ᱢᱤᱫᱴᱟᱝ ᱟᱡᱟᱜ ᱥᱴᱚᱞ ᱠᱷᱩᱞᱟᱹᱣ ᱟᱠᱟᱫᱼᱟᱭ᱾ ᱟᱨ ᱚᱠᱚᱭ ᱠᱚ ᱢᱮᱱᱟᱜ ᱯᱮᱭᱟ ᱵᱷᱩᱵᱽᱱᱮᱥᱚᱨ ᱨᱮ, ᱛᱚ ᱱᱚᱰᱮ ᱟᱯᱮ ᱯᱮ ᱦᱮᱡ ᱫᱟᱲᱮᱭᱟᱜᱼᱟ᱾ ᱟᱨ ᱱᱩᱭ ᱴᱷᱮᱱ ᱢᱟᱱᱮ ᱩᱱᱟᱹᱜ ᱵᱮᱥ ᱵᱮᱥ ᱡᱚᱢᱟᱜ ᱢᱮᱱᱟᱜᱼᱟ, ᱟᱨ ᱟᱯᱮ ᱦᱮᱡ ᱠᱟᱛᱮ ᱯᱮ ᱡᱚᱢ ᱫᱟᱲᱮᱭᱟᱜᱼᱟ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ ᱢᱚᱫᱷᱩᱥᱢᱤᱛᱟ᱾ ᱡᱚᱛᱚ ᱠᱚᱜᱮ ᱡᱚᱦᱟᱨ᱾ ᱟᱯᱮ ᱡᱟᱦᱟᱸ ᱛᱤᱱᱟᱹᱜ ᱢᱮᱱᱟᱜ ᱯᱮᱭᱟ, ᱱᱚᱰᱮ ᱦᱤᱡᱩᱜ ᱯᱮ᱾ ᱟᱨ ᱦᱟᱣ ᱪᱟᱴᱱᱤ ᱦᱚᱸ ᱢᱮᱱᱟᱜᱼᱟ, ᱡᱚᱛᱚ ᱡᱤᱱᱤᱥ ᱢᱮᱱᱟᱜᱼᱟ, ᱥᱟᱱᱛᱟᱲ ᱨᱮ ᱡᱟᱦᱟᱸ ᱛᱤᱱᱟᱹᱜ ᱵᱚᱱ ᱡᱚᱢᱮᱜᱼᱟ, ᱚᱱᱟ ᱡᱚᱛᱚ ᱢᱮᱱᱟᱜᱼᱟ᱾ ᱦᱳᱭ, ᱛᱚ ᱱᱤᱦᱟᱹᱛ ᱦᱤᱡᱩᱜ ᱯᱮ ᱟᱨ ᱴᱮᱥᱴ ᱯᱮ ᱱᱩᱭᱟᱜ ᱪᱮᱫ ᱞᱮᱠᱟ ᱪᱮᱫ ᱞᱮᱠᱟ ᱵᱮᱱᱟᱣ ᱠᱟᱜᱼᱟ᱾ ᱟᱨ ᱤᱧ ᱢᱟ ᱟᱹᱰᱤ ᱢᱚᱡᱽ ᱜᱤᱧ ᱵᱩᱡᱷᱟᱹᱣ ᱠᱮᱜᱼᱟ, ᱟᱹᱰᱤ ᱵᱮᱥ, ᱛᱚ ᱟᱹᱰᱤ ᱱᱟᱯᱟᱭ, thank you. ᱛᱚ ᱩᱱᱤ ᱫᱚ ᱵᱤᱡᱤ ᱨᱮ ᱢᱮᱱᱟᱭᱟ ᱱᱤᱛᱚᱜ ᱫᱚ᱾ ᱟᱨ ᱵᱟᱭ ᱵᱟᱭ, ᱪᱟᱞᱟᱜ ᱠᱟᱹᱱᱟᱹᱧ᱾ ᱳᱠᱮ, ᱵᱟᱭ᱾ କେତେଟା ମ୍ୟାଡ଼ାମ, ଗୋଟେ ନା ଦିଟା? ᱟᱹᱰᱤ ᱟᱯᱮ ᱠᱩᱞᱤ ᱞᱮᱠᱷᱟᱱ ᱜᱮ ᱯᱤᱭᱳᱨ ᱦᱟᱺᱰᱤ ᱫᱚ ᱵᱟᱝᱟ, ᱯᱩᱨᱟᱹ ᱢᱚᱠᱴᱮᱞ ᱞᱮᱠᱟ ᱢᱮᱱᱟᱜᱼᱟ᱾ ᱟᱹᱵᱤᱱ ᱦᱚᱸᱵᱤᱱ ᱧᱩ ᱫᱟᱲᱮᱭᱟᱜᱼᱟ᱾ ᱟᱨ ᱢᱮᱱᱠᱷᱟᱱ ᱢᱮᱱ ᱵᱤᱱ, ᱤᱧ ᱮᱢᱟ᱾ ᱴᱷᱤᱠ ᱟᱪᱷᱮ᱾ ᱛᱚ ᱦᱟᱯᱮ ᱠᱩᱞᱤ ᱞᱮᱜᱮ ᱦᱟᱡᱵᱮᱱᱰ ᱛᱟᱹᱠᱤᱱ ᱡᱩᱫᱤ ᱦᱟᱺᱰᱤ ᱠᱤᱱ ᱧᱩᱭ ᱠᱷᱟᱱ ᱫᱚ᱾ ᱟᱨ ᱟᱸᱡᱚᱢ ᱢᱮ, ᱢᱚᱫᱷᱩᱥᱢᱤᱛᱟᱭ ᱢᱮᱱᱮᱜᱼᱟ ᱦᱟᱺᱰᱤᱢ ᱧᱩᱭ ᱠᱷᱟᱱ ᱫᱚ ᱫᱚᱦᱚ ᱟᱠᱟᱫᱼᱟᱭ, ᱟᱨ ᱧᱩᱭ ᱠᱷᱟᱱ ᱫᱚᱢ ᱴᱮᱥᱴ ᱜᱮᱞᱟᱭ ᱢᱮ᱾ ᱯᱩᱨᱟᱹ ᱫᱚ ᱢᱮᱱᱮᱜᱼᱟ ᱦᱟᱺᱰᱤ ᱫᱚ ᱵᱟᱝᱟ, ᱵᱮᱥ ᱜᱮ ᱵᱩᱡᱷᱟᱹᱜᱼᱟ, ᱢᱟᱱᱮ ᱟᱡ ᱪᱮᱫ ᱞᱮᱠᱟ ᱧᱩ ᱜᱮᱞᱟᱭ ᱢᱮ, ᱪᱮᱫ ᱞᱮᱠᱟ ᱵᱮᱱᱟᱣ ᱟᱠᱟᱫᱼᱟᱭ᱾ ᱛᱚ ᱮᱢ ᱜᱮᱞᱟᱭ ᱵᱤᱱ ᱢᱮᱱᱮᱜᱼᱟ, ᱪᱮᱫ ᱞᱮᱠᱟ ᱵᱩᱡᱷᱟᱹᱜ ᱠᱟᱱᱟ ᱴᱮᱥᱴ ᱟᱹᱠᱤᱱ᱾ ᱥᱳ ᱱᱚᱜᱼᱚᱭ ᱱᱚᱰᱮ ᱵᱮᱱᱟᱣ ᱟᱠᱟᱫ ᱧᱮᱞ ᱫᱟᱲᱮᱭᱟᱜ ᱠᱟᱱᱟ ᱯᱮ᱾ କମ୍ପିଟିସନ୍ ନାହିଁ, କିଛି ନାହିଁ। ଭଲ କି କରୁନା, ଭଲ କି ଅଧା କରିଲୁ। ᱱᱚᱜᱼᱚᱭ ᱛᱟᱨᱟ ᱦᱟᱺᱰᱤ ᱧᱮᱞ ᱫᱟᱲᱮᱭᱟᱜ ᱠᱟᱱᱟ ᱯᱮ᱾ ᱥᱟᱨᱚᱢ ᱠᱚ ᱫᱤᱭᱟ᱾ ᱥᱚ᱾ ᱪᱮᱫ ᱞᱮᱠᱟ ᱵᱩᱡᱷᱟᱹᱜ ᱠᱟᱱᱟ? ᱵᱮᱥ ᱜᱮᱭᱟ? ᱪᱮᱫ? ᱯᱟᱯᱟ, ᱱᱚᱣᱟ ᱫᱚ ᱵᱟᱠᱚ ᱧᱩᱭᱟ, ᱱᱚᱣᱟ ᱫᱚ ᱦᱟᱺᱰᱤ ᱠᱟᱱᱟ᱾ ᱦᱟᱺᱰᱤ ᱵᱟᱝ ᱠᱟᱱᱟ? ᱧᱮᱞ ᱫᱟᱲᱮᱭᱟᱜ ᱠᱟᱱᱟ ᱯᱮ᱾ ᱚᱠᱟᱨᱮ ᱢᱟ ᱫᱮᱠᱷᱟᱣ ᱢᱮ, ᱚᱠᱟᱨᱮ ᱵᱟᱲᱟᱭ ᱪᱚ? ᱛᱚ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱦᱟᱺᱰᱤ, ᱢᱚᱫᱷᱩᱥᱢᱤᱛᱟ ᱴᱷᱮᱱ ᱠᱷᱚᱱ ᱦᱟᱺᱰᱤ ᱧᱩᱭᱮᱫᱼᱟ ᱛᱮᱦᱮᱧ᱾ ᱟᱨ ᱱᱚᱣᱟ ᱫᱚ ᱧᱮᱞ ᱯᱮ, ᱦᱟᱺᱰᱤ᱾ ᱛᱷᱟᱠ, ᱮᱢᱱᱤ ᱫᱚ ᱵᱟᱝ ᱠᱟᱱᱟ᱾ ᱩᱱᱟᱹᱜ ᱵᱮᱥ ᱵᱩᱡᱷᱟᱹᱜ ᱠᱟᱱᱟ, ᱵᱷᱟᱜᱮ ᱵᱩᱡᱷᱟᱹᱜ ᱠᱟᱱᱟ᱾ ᱠᱟᱹᱴᱤᱡ ᱟᱲᱦᱟᱛ ᱟᱲᱦᱟᱛ, ᱠᱷᱚᱴᱟ ᱠᱷᱚᱴᱟ, ᱟᱨ ᱟᱹᱰᱤ ᱵᱮᱥ, ᱢᱟᱱᱮ ᱦᱟᱺᱰᱤ ᱞᱮᱠᱟ ᱫᱚ ᱵᱟᱝ, ᱦᱟᱺᱰᱤ ᱢᱟ ᱮᱴᱟᱜ ᱞᱮᱠᱟ ᱜᱮ ᱥᱚᱣᱟ, ᱵᱟᱴ ᱱᱚᱣᱟ ᱫᱚ ᱟᱹᱰᱤ ᱵᱮᱥ ᱵᱩᱡᱷᱟᱹᱜ ᱠᱟᱱᱟ᱾ ᱟᱨ ᱡᱟᱦᱟᱸᱭ ᱠᱚᱯᱮ ᱦᱤᱡᱩᱜᱼᱟ, ᱱᱚᱣᱟ ᱱᱤᱦᱟᱹᱛ ᱴᱨᱟᱭ ᱯᱮ, ᱟᱨ ᱟᱹᱰᱤ ᱵᱮᱥ, ᱢᱚᱥᱛ᱾ ᱟᱹᱰᱤ ᱟᱹᱰᱤ ᱥᱟᱨᱦᱟᱣ ᱢᱚᱫᱷᱩᱥᱢᱤᱛᱟ᱾ ᱱᱚᱜᱼᱚᱭ᱾ ᱫᱷᱟᱨᱮ ᱫᱷᱟᱨᱮ ᱛᱮᱯᱮ ᱧᱮᱞ ᱫᱟᱲᱮᱭᱟᱜ ᱠᱟᱱᱟ, ᱱᱚᱰᱮ ᱵᱩᱞᱩᱝ ᱢᱟᱹᱨᱤᱪ ᱢᱮᱥᱟ ᱟᱠᱟᱱᱟ᱾ ᱩᱱᱟᱹᱜ ᱱᱟᱯᱟᱭ ᱵᱩᱡᱷᱟᱹᱜ ᱠᱟᱱᱟ ᱧᱩ ᱡᱚᱠᱷᱚᱱ, ᱯᱩᱨᱟᱹ ᱢᱚᱡᱽ᱾ ᱢᱟᱱᱮ ᱯᱩᱨᱟᱹ ᱩᱱᱟᱹᱜ ᱵᱮᱥᱤᱧ ᱵᱩᱡᱷᱟᱹᱣᱮᱫᱼᱟ, ᱱᱚᱣᱟ ᱵᱮᱥ ᱡᱚᱛᱚ ᱠᱷᱚᱱᱤᱧ ᱵᱩᱡᱷᱟᱹᱣᱮᱫᱼᱟ ᱯᱩᱨᱟᱹ᱾ ᱢᱚᱫᱷᱩᱥᱢᱤᱛᱟ ᱴᱷᱮᱱ ᱠᱷᱚᱱᱤᱧ ᱪᱮᱫᱚᱜᱼᱟ ᱠᱟᱹᱴᱤᱡ ᱦᱟᱺᱰᱤ ᱫᱚᱦᱚ, ᱱᱚᱝᱠᱟ ᱦᱟᱺᱰᱤ ᱫᱚᱦᱚ᱾ ᱟᱨ ᱡᱟᱦᱟᱸ ᱛᱤᱥ ᱡᱩᱫᱤ ᱞᱤᱧ ᱧᱟᱯᱟᱢ ᱠᱷᱟᱱ ᱞᱤᱧ, ᱛᱚ ᱱᱤᱦᱟᱹᱛᱤᱧ ᱪᱮᱫᱚᱜ ᱜᱮᱭᱟ ᱢᱚᱫᱷᱩᱥᱢᱤᱛᱟ ᱴᱷᱮᱱ ᱠᱷᱚᱱ ᱱᱚᱣᱟ ᱦᱟᱺᱰᱤ ᱫᱚᱦᱚ᱾ ᱟᱹᱰᱤ ᱱᱟᱯᱟᱭ ᱵᱩᱡᱷᱟᱹᱣ ᱮᱱᱟ ᱦᱟᱺᱰᱤ ᱧᱩ ᱠᱟᱛᱮᱫ᱾ ᱢᱚᱫᱷᱩᱥᱢᱤᱛᱟ ᱥᱮᱫ ᱠᱟᱹᱴᱤᱡ ᱞᱟᱹᱭ ᱦᱚᱴᱚ ᱟᱭᱟᱞᱤᱧ, ᱪᱟᱞᱟᱜ ᱠᱟᱱᱟᱞᱤᱧ ᱢᱮᱱᱛᱮ ᱫᱚ, ᱟᱨ ᱦᱟᱺᱰᱤ ᱠᱚ ᱢᱟᱞᱤᱧ ᱧᱩ ᱵᱟᱲᱟ ᱦᱩᱭ ᱠᱮᱜᱼᱟ ᱱᱤᱛᱚᱜ, ᱟᱨ ᱩᱱᱟᱹᱜ ᱵᱮᱥ ᱵᱩᱡᱷᱟᱹᱣ ᱮᱱᱟ ᱦᱟᱺᱰᱤ᱾ ᱢᱚᱫᱷᱩᱥᱢᱤᱛᱟ ᱧᱩ ᱠᱮᱜᱼᱟᱹᱧ, ᱩᱱᱟᱹᱜ ᱱᱟᱯᱟᱭᱮᱢ ᱵᱮᱱᱟᱣ ᱠᱟᱜᱼᱟ ᱦᱟᱺᱰᱤ, ᱤᱧ ᱡᱟᱦᱟᱸ ᱛᱤᱥ ᱪᱮᱫ ᱠᱟᱹᱧ ᱢᱮ ᱛᱟᱞᱟᱝ ᱱᱚᱣᱟ, ᱦᱮᱸ ᱪᱮ? ᱱᱚᱣᱟ ᱫᱚ ᱫᱤᱠᱩ ᱦᱚᱲ ᱵᱟᱠᱷᱨᱟ ᱦᱟᱺᱰᱤ ᱫᱚ, ᱡᱟᱦᱟᱸ ᱠᱚ ᱧᱩ ᱫᱟᱲᱮᱭᱟᱜᱼᱟ, ᱟᱵᱚ ᱢᱟ ᱤᱱᱠᱟᱹ ᱛᱮ ᱨᱮᱦᱚᱸ ᱵᱚᱱ ᱧᱩ ᱫᱟᱲᱮᱭᱟᱜ ᱜᱮᱭᱟ᱾ ᱦᱳᱭ᱾ ᱵᱟᱠᱷᱟᱱ ᱱᱚᱰᱮ ᱱᱚᱝᱠᱟ ᱮᱱᱠᱷᱟᱱ ᱫᱚ ᱥᱟᱰᱟᱱ ᱧᱩᱨ ᱠᱚᱜᱼᱟ ᱠᱚ ᱱᱚᱰᱮ᱾ ᱡᱚᱛᱚ ᱦᱚᱲ ᱥᱟᱹᱨᱤ ᱜᱮ᱾ ᱩᱱᱟᱹᱜ ᱵᱮᱥ ᱤᱧ ᱵᱩᱡᱷᱟᱹᱣ ᱠᱮᱭᱟ, ᱟᱹᱰᱤ ᱟᱹᱰᱤ ᱵᱮᱥ ᱤᱧ ᱵᱩᱡᱷᱟᱹᱣ ᱠᱮᱭᱟ᱾ ᱛᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱛᱚ ᱪᱟᱞᱟᱜ ᱠᱟᱱᱟ ᱱᱤᱛᱚᱜ, ᱵᱟᱭ ᱵᱟᱭ᱾ ᱦᱚᱸ, ᱦᱚᱸ, ᱵᱟᱭ᱾ ଚଲୋ, ଚଲୋ। ଗାଡ଼େ ଏତେ ଭିଡ଼ ନାହିଁ ଏଠି ଆସିବୁ। ᱟᱨ ᱢᱚᱫᱷᱩᱥᱢᱤᱛᱟ ᱴᱷᱮᱱ ᱜᱮ ᱟᱹᱰᱤ ᱥᱚᱠᱛᱚ ᱠᱚ ᱵᱷᱤᱲᱚᱜ ᱠᱟᱱᱟ᱾ ᱟᱨᱦᱚᱸ ᱱᱚᱝᱠᱟ ᱜᱮ ᱵᱷᱤᱲᱚᱜ ᱢᱟᱠᱚ ᱟᱥᱟᱭᱮᱫᱼᱟ ᱞᱤᱧ ᱟᱡᱟᱜ ᱥᱴᱚᱞ ᱨᱮ᱾ ᱟᱨ ᱩᱱᱟᱹᱜ ᱟᱡᱟᱜ ᱨᱮᱜᱮ ᱡᱟᱹᱨᱤ ᱯᱩᱨᱟᱹ ᱡᱟᱹᱥᱛᱤ ᱵᱷᱤᱲᱚᱜ᱾ ᱟᱨ ᱩᱱᱟᱹᱜ ᱱᱚᱣᱟ ᱠᱚᱨᱮ ᱡᱟᱹᱥᱛᱤ ᱵᱷᱤᱲ ᱵᱟᱹᱪᱩᱜ ᱠᱚᱣᱟ, ᱱᱚᱛᱮ ᱱᱚᱰᱮ ᱜᱮ ᱧᱮᱞ ᱫᱟᱲᱮᱭᱟᱜ ᱠᱟᱱᱟ ᱯᱮ ᱯᱩᱨᱟᱹ ᱵᱷᱤᱲ᱾ ᱛᱚ ᱱᱤᱛᱚᱝ ᱟᱨ ᱢᱤᱫᱴᱟᱝ ᱡᱟᱭᱜᱟ ᱴᱷᱮᱱ ᱞᱮ ᱦᱤᱡᱩᱜ ᱠᱟᱱᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱛᱚ ᱵᱷᱤᱛᱨᱤ ᱨᱮ ᱵᱚᱱ ᱧᱮᱞ ᱞᱮᱜᱮ ᱪᱮᱞᱟ ᱪᱮᱫ ᱪᱮᱫ ᱠᱚ ᱢᱮᱱᱟᱜᱼᱟ᱾ ᱟᱨ ᱱᱚᱣᱟ ᱵᱷᱤᱛᱨᱤ ᱨᱮ ᱢᱟᱧ ᱫᱮᱠᱷᱟᱣ ᱯᱮᱭᱟ ᱛᱟᱵᱚ ᱪᱮᱫ ᱪᱮᱫ ᱠᱚ ᱢᱮᱱᱟᱜᱼᱟ᱾ ᱟᱨ ᱢᱤᱫᱴᱟᱝ ᱡᱟᱭᱜᱟ ᱵᱚᱱ ᱪᱟᱞᱟᱜᱼᱟ, ᱚᱱᱛᱮ ᱨᱮ ᱪᱮᱫ ᱢᱮᱱᱟᱜᱼᱟ ᱚᱱᱟ ᱦᱚᱸᱧ ᱫᱮᱠᱷᱟᱣ ᱟᱯᱮᱭᱟ᱾ ᱟᱫᱚ ᱱᱚᱣᱟ ᱯᱟᱥᱴᱟ ᱨᱮ ᱢᱮᱱᱟᱜᱼᱟ᱾ ᱛᱚ ᱪᱚᱞᱚ ᱵᱚᱱ ᱧᱮᱞ ᱞᱮᱜᱮ ᱢᱟᱲᱟᱝ ᱥᱮᱫ᱾ ᱛᱚ ᱜᱚᱜ ᱠᱮᱫᱮᱭᱟ ᱟᱨ ᱪᱟᱞᱟᱜ ᱠᱟᱱᱟᱞᱮ ᱟᱨ ᱢᱤᱫᱴᱟᱝ ᱡᱟᱭᱜᱟ ᱛᱮ, ᱮᱠᱟᱢᱵᱨᱚᱝ ᱦᱟᱴᱚ᱾ ᱛᱚ ᱚᱱᱟ ᱦᱟᱴ ᱨᱮ ᱪᱮᱫ ᱪᱮᱫ ᱠᱚ ᱢᱮᱱᱟᱜᱼᱟ ᱧᱮᱞᱟ ᱵᱚᱱ, ᱪᱚᱞᱚ᱾ ᱥᱮᱨᱮᱧ ᱠᱚ ᱪᱟᱹᱞᱩ ᱟᱠᱟᱱᱟ᱾ ᱱᱚᱰᱮ ᱯᱩᱨᱟᱹ ᱢᱚᱥᱛ ᱤᱱᱡᱚᱭᱮᱫᱼᱟ ᱠᱚ, ᱵᱟᱴ ᱟᱹᱞᱤᱧ ᱱᱩᱭ ᱵᱤᱴᱤ ᱦᱚᱨᱚᱵᱚᱨᱚᱜ ᱠᱟᱱᱟᱭ ᱚᱲᱟᱜ ᱪᱟᱞᱟᱜ ᱞᱟᱹᱜᱤᱫ ᱛᱮ, ᱚᱨ ᱟᱹᱪᱩᱨ ᱠᱮᱫ ᱞᱤᱧᱟᱭ ᱟᱨ ᱚᱸᱰᱮ ᱥᱮᱨᱮᱧ ᱦᱚᱸ ᱵᱟᱭ ᱟᱸᱡᱚᱢ ᱦᱚᱪᱚᱣᱟᱜ ᱞᱤᱧᱟ ᱯᱩᱨᱟᱹ᱾ ᱛᱚ ᱱᱤᱛᱚᱜ ᱥᱤᱫᱷᱟᱹ ᱰᱟᱭᱨᱮᱠᱴ ᱪᱟᱞᱟᱜ ᱠᱟᱱᱟᱞᱮ ᱚᱲᱟᱜ ᱥᱮᱫ ᱜᱮ ᱱᱟᱦᱟᱜ᱾ ᱟᱨ ᱚᱲᱟᱜ ᱥᱮᱱᱚᱜ ᱥᱮᱱᱚᱜ ᱛᱮ ᱱᱚᱣᱟ ᱠᱚᱨᱮ ᱪᱮᱫ ᱠᱚ ᱢᱮᱱᱟᱜᱼᱟ ᱚᱱᱟ ᱠᱚᱧ ᱫᱮᱠᱷᱟᱣ ᱟᱯᱮᱭᱟ ᱛᱟᱵᱚ᱾ ᱱᱚᱰᱮ ᱯᱮ ᱧᱮᱞ ᱫᱟᱲᱮᱭᱟᱜ ᱠᱟᱱᱟ, ᱴᱩᱭᱤᱝᱠᱤᱞ ᱫᱚ ᱵᱟᱭ ᱦᱮᱡ ᱟᱠᱟᱱᱟ᱾ ᱦᱮᱸ? ᱚᱠᱟᱨᱮ ᱢᱮᱱᱟᱜ? ᱱᱤᱛᱚᱜ ᱜᱮ ᱨᱚᱲ ᱠᱟᱱᱟ᱾ ᱯᱩᱨᱟᱹ ᱰᱟᱱᱥ ᱠᱚ ᱪᱟᱹᱞᱩ ᱟᱠᱟᱱ ᱜᱮᱭᱟ᱾ ᱟᱨ ᱱᱤᱛᱚᱜ ᱟᱞᱮ ᱱᱚᱰᱮ ᱠᱷᱚᱱ ᱞᱮ ᱚᱰᱚᱠ ᱮᱱᱟ ᱱᱟᱦᱟᱜ ᱞᱮ᱾ ᱧᱮᱞ ᱫᱟᱲᱮᱭᱟᱜ ᱠᱟᱱᱟ ᱯᱮ᱾ ᱛᱚ ᱜᱟᱹᱰᱤ ᱚᱠᱟ ᱥᱮᱫ ᱨᱮ ᱟᱨᱦᱚᱸ ᱫᱚᱦᱚ ᱦᱩᱭ ᱟᱠᱟᱱᱟ ᱱᱟᱦᱟᱜ ᱟᱹᱰᱤ ᱡᱤᱞᱤᱧ ᱥᱮᱫ ᱨᱮ᱾ ᱛᱚ ᱜᱟᱹᱰᱤ ᱴᱷᱮᱱ ᱜᱮ ᱱᱟᱦᱟᱜ ᱞᱮ ᱪᱟᱞᱟᱜᱼᱟ ᱱᱤᱛᱚᱜ᱾ ᱛᱚ ᱱᱤᱛᱚᱜ ᱫᱚ ᱦᱚᱲ ᱠᱚᱠᱚ ᱪᱟᱞᱟᱣ ᱤᱫᱤ ᱪᱟᱵᱟᱭᱮᱱᱟ, ᱱᱤᱛᱚᱝ 10ᱴᱟ ᱦᱩᱭᱮᱱ ᱜᱮᱭᱟ᱾ ᱛᱚ ᱟᱞᱮ ᱫᱚ ᱱᱤᱛᱚᱜ ᱮᱱᱟᱝ ᱞᱮ ᱪᱟᱞᱟᱜ ᱠᱟᱱᱟ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱨᱮ ᱤᱧᱟᱹᱜ ᱥᱟᱵᱥᱠᱨᱟᱭᱤᱵ ᱛᱚᱨᱟᱭ ᱯᱮ᱾ ᱟᱨᱦᱚᱸ ᱱᱚᱝᱠᱟ ᱜᱮ ᱤᱧᱟᱹᱜ ᱫᱚ ᱢᱟᱲᱟᱝ ᱥᱮᱫ ᱵᱮᱥ ᱵᱮᱥ ᱵᱞᱚᱜ ᱵᱷᱤᱰᱤᱭᱳ ᱧᱮᱞ ᱟᱯᱮ ᱛᱟᱵᱚᱱᱟ ᱟᱨ ᱧᱮᱞ ᱯᱮ᱾ ᱛᱚ ᱪᱚᱞᱚ ᱱᱤᱛᱚᱜ ᱫᱚ ᱚᱲᱟᱜ ᱥᱮᱫ ᱜᱮ᱾ ᱟᱨ ᱡᱚᱛᱚ ᱠᱚᱜᱮ ᱜᱩᱰ ᱱᱟᱭᱤᱴ, ᱵᱟᱭ ᱵᱟᱭ ᱟᱨ ᱡᱚᱦᱟᱨ ᱜᱮ᱾